ᱮ ᱜᱚ, ᱟᱭ᱾ ᱦᱮᱸ? ᱟᱸᱡᱚᱢᱮᱫ ᱟᱢ ᱥᱮ? ᱪᱮᱫ? ᱪᱮᱫ, ᱯᱟᱨᱠᱚᱢ ᱨᱮ ᱵᱟᱝ ᱜᱤᱛᱤᱡ ᱠᱟᱛᱮ ᱚᱛ ᱨᱮᱢ ᱜᱤᱛᱤᱡ ᱟᱠᱟᱱᱟ? ᱯᱟᱨᱠᱚᱢ ᱨᱮᱜᱮᱧ ᱜᱤᱛᱤᱡ ᱟᱠᱟᱱ ᱫᱚ᱾ ᱯᱟᱨᱠᱚᱢ ᱨᱮ ᱜᱤᱛᱤᱡ ᱟᱠᱟᱱᱟ᱾ ᱵᱮᱨᱮᱫ ᱢᱮᱥᱮ, ᱡᱟᱹᱯᱤᱫ ᱛᱮᱢ ᱪᱤᱠᱟᱹ ᱪᱟᱵᱟᱭᱮᱱ ᱛᱟᱢ? ᱯᱟᱨᱠᱚᱢ, ᱱᱚᱣᱟ ᱫᱚ ᱤᱧ ᱢᱟ ᱯᱟᱨᱠᱚᱢ ᱨᱤᱧ ᱜᱤᱛᱤᱡ ᱞᱮᱱᱟ᱾ ᱯᱟᱨᱠᱚᱢ ᱨᱮᱢ ᱜᱤᱛᱤᱡ ᱮᱱᱟ, ᱯᱟᱨᱠᱚᱢ ᱢᱟ ᱦᱟᱱᱮ ᱤᱭᱟᱹ ᱠᱟᱱ᱾ ᱱᱚᱰᱮ ᱫᱚ ᱪᱤᱠᱟᱹᱛᱤᱧ ᱦᱮᱡ? ᱤᱧ ᱫᱚ ᱪᱤᱠᱟᱹᱧ ᱵᱟᱲᱟᱭᱟ? ᱦᱚᱞᱟ ᱟᱹᱭᱩᱵ ᱢᱟ ᱯᱟᱨᱠᱚᱢ ᱨᱮᱜᱮᱢ ᱜᱤᱛᱤᱡ ᱞᱮᱱ ᱛᱟᱦᱮᱸᱫ᱾ ᱯᱟᱨᱠᱚᱢ ᱨᱮᱜᱮ ᱵᱟ? ᱟᱫᱚ ᱦᱚᱞᱟ ᱟᱹᱭᱩᱵ ᱫᱟᱠᱟ ᱡᱚᱢ ᱠᱚᱧ ᱦᱚᱦᱚᱣᱟᱫ ᱢᱮᱭᱟ, ᱜᱟᱨᱡᱟ ᱜᱟᱨᱡᱤ ᱟᱸᱡᱚᱢ ᱜᱮ ᱵᱟᱢ ᱟᱸᱡᱚᱢᱟ᱾ ᱫᱟᱠᱟ ᱦᱚᱸ ᱵᱟᱹᱧ ᱡᱚᱢ ᱠᱟᱜᱼᱟ᱾ ᱟᱫᱚ? ᱦᱮᱸ, ᱦᱮᱸ᱾ ᱟᱨ ᱥᱮᱛᱟᱜ ᱩᱛᱟᱹᱨ ᱮᱱᱟ᱾ ᱟᱨ ᱵᱟᱢ ᱧᱮᱞᱮᱜᱼᱟ? ᱛᱤᱠᱤᱱ ᱢᱮᱱ ᱜᱮᱭᱟ᱾ ᱪᱮᱫ ᱞᱮᱠᱟᱭ ᱥᱤᱛᱩᱝ ᱠᱮᱜᱼᱟ, ᱪᱟᱨᱦᱟᱜ ᱜᱤᱛᱤᱡ ᱡᱤᱨᱟᱹᱣ ᱞᱮᱱ ᱜᱮ᱾ ᱚᱠᱟᱢ ᱜᱤᱛᱤᱡ ᱜᱚᱫᱚᱜ ᱠᱟᱱᱟ? ᱦᱮᱸ? ᱵᱮᱨᱮᱫ, ᱵᱮᱨᱮᱫ᱾ ᱵᱟᱢ ᱵᱟᱵᱟ ᱨᱮ, ᱜᱤᱛᱤᱡ ᱜᱚᱫᱚᱜ ᱠᱟᱱᱟᱢ, ᱦᱮᱸ? ᱥᱮᱛᱟᱜ ᱠᱷᱚᱱ ᱠᱟᱹᱢᱤ ᱦᱚᱸ ᱵᱟᱝᱟ, ᱪᱮᱫ ᱦᱚᱸ ᱵᱟᱝᱟ, ᱡᱟᱹᱯᱤᱫ ᱛᱷᱤᱨ ᱠᱟᱜ ᱢᱮ, ᱠᱟᱹᱢᱤ ᱫᱚ ᱵᱟᱢ ᱩᱭᱦᱟᱹᱨᱮᱫ ᱛᱮ ᱡᱟᱹᱯᱤᱫ᱾ ᱵᱟᱢ ᱜᱤᱛᱤᱡ ᱦᱚᱪᱚᱧ᱾ ᱵᱟᱝᱟ᱾ ᱟᱫᱚ ᱪᱤᱞᱤ ᱢᱟᱹᱱᱢᱤ ᱠᱟᱱᱟᱢ ᱢᱟᱥᱮ, ᱱᱚᱝᱠᱟ ᱠᱚ ᱡᱟᱹᱯᱤᱫᱟ ᱚᱠᱚᱭ? ᱪᱤᱞᱤ ᱢᱟᱹᱱᱢᱤ ᱠᱟᱹᱱᱟᱹᱧ ᱤᱧ ᱫᱚ ᱪᱤᱠᱟᱹᱧ ᱵᱟᱰᱟᱭᱟ? ᱟᱨ ᱪᱮᱫ ᱤᱧ ᱠᱟᱹᱢᱤᱭᱟ ᱟᱫᱚ? ᱠᱟᱹᱢᱤ ᱤᱧ ᱧᱟᱢᱟᱢ ᱠᱟᱱᱟ, ᱟᱢ ᱱᱚᱰᱮ ᱛᱟᱦᱮᱸ ᱦᱟᱛᱟᱲᱚᱜ ᱢᱮ᱾ ᱦᱮᱸ, ᱫᱩ᱾ ᱪᱮᱫ ᱠᱚ ᱠᱟᱹᱢᱤ ᱤᱢᱟᱹᱧᱟ, ᱟᱨᱦᱚᱸᱧ ᱠᱟᱹᱢᱤ ᱫᱟᱲᱮᱭᱟᱜᱼᱟ ᱥᱮ ᱵᱟᱝᱟ? ᱵᱚᱲᱚ ᱢᱩᱥᱠᱤᱞ ᱠᱟᱛᱷᱟ᱾ ᱪᱮᱫ ᱱᱚᱣᱟ ᱫᱚ? ᱫᱟᱠᱟ᱾ ᱟᱫᱚ ᱩᱛᱩ ᱫᱚ ᱩᱠᱩᱨᱤᱡ? ᱪᱮᱫ ᱥᱟᱞᱟᱜ ᱤᱧ ᱡᱚᱢᱟ? ᱱᱚᱣᱟ ᱠᱚᱫᱚ ᱩᱛᱩ ᱫᱟᱠᱟ ᱠᱚᱫᱚ ᱵᱟᱝᱟ, ᱟᱫᱚ? ᱥᱩᱠᱨᱤ ᱤᱫᱤ ᱦᱚᱴᱚ ᱵᱟᱠᱷᱨᱟᱧ ᱮᱢᱟᱢ ᱠᱟᱱᱟ᱾ ᱚ, ᱤᱧ ᱵᱟᱠᱷᱨᱟ ᱫᱚ ᱵᱟᱝᱟ? ᱵᱟᱝᱟ᱾ ᱤᱧ ᱞᱟᱹᱭᱮᱫ ᱪᱚ ᱵᱟᱹᱞᱴᱤ ᱨᱮᱢ ᱟᱹᱜᱩᱣᱟᱹᱧ ᱠᱟᱱᱟ, ᱦᱚᱞᱟ ᱵᱟᱹᱧ ᱡᱚᱢ ᱠᱟᱜ ᱛᱮ᱾ ᱦᱮᱸ, ᱵᱟᱹᱞᱴᱤ ᱨᱤᱧ ᱟᱹᱜᱩᱣᱟᱢᱟ ᱠᱚᱢ᱾ ᱟᱫᱚ ᱠᱟᱹᱢᱤ ᱫᱷᱟᱱᱫᱟ ᱫᱚ ᱪᱮᱫ ᱥᱩᱠᱨᱤᱧ ᱤᱫᱤ ᱦᱚᱴᱚ ᱟᱭᱟ᱾ ᱦᱚᱸ, ᱪᱟᱞᱟᱜ ᱢᱮ ᱫᱩ, ᱩᱱᱤ ᱠᱮᱨᱮᱡ ᱠᱮᱨᱮᱡ ᱮᱱᱟᱝ ᱠᱷᱚᱱᱮ ᱨᱟᱜᱮᱜᱼᱟ᱾ ᱦᱳᱭ ᱛᱚᱵᱮ᱾ ᱮᱱᱟ, ᱱᱩᱭ ᱦᱚᱲ ᱫᱚ ᱚᱠᱟᱭᱮᱱᱟ? ᱱᱩᱭ ᱫᱚ ᱥᱩᱠᱨᱤ ᱜᱚᱡ ᱤᱧ ᱵᱷᱮᱡᱟ ᱠᱮᱫᱮᱭᱟ ᱥᱮ ᱫᱟᱠᱟ ᱤᱫᱤᱧ ᱵᱷᱮᱡᱟ ᱠᱮᱫᱮᱭᱟ? ᱮᱱᱟᱝ ᱨᱮ ᱪᱟᱞᱟᱣ ᱟᱠᱟᱱᱟᱭ, ᱱᱤᱛ ᱦᱚᱸ ᱵᱟᱹᱱᱩᱜ ᱮ ᱛᱟᱢᱟ᱾ ᱦᱟᱯᱮ ᱥᱮ ᱧᱮᱞ ᱟᱹᱜᱩᱭ ᱞᱮᱜᱮ᱾ ᱮᱭ! ᱟᱢ ᱫᱚ ᱱᱚᱰᱮ ᱦᱚᱸᱢ ᱡᱟᱹᱯᱤᱫ ᱟᱠᱟᱜᱼᱟ? ᱱᱟᱥᱮᱱᱟᱜ ᱯᱷᱟᱝᱠᱟ ᱦᱚᱸ ᱵᱟᱢ ᱟᱲᱟᱜᱟᱜ ᱠᱟᱱᱟ ᱵᱟᱥᱮ? ᱱᱚᱰᱮ ᱦᱚᱸᱧ ᱜᱤᱛᱤᱡ ᱞᱮᱱᱛᱮ᱾ ᱟᱫᱚ ᱵᱟᱝᱟ᱾ ᱟᱢ ᱫᱚ ᱱᱟᱥᱮᱱᱟᱜ ᱯᱷᱟᱝᱠᱟᱢ ᱛᱟᱦᱮᱱ ᱠᱟᱱ ᱨᱮᱜᱮᱢ ᱡᱟᱹᱯᱤᱫ ᱮᱜᱼᱟ᱾ ᱥᱩᱠᱨᱤ ᱫᱟᱠᱟ ᱮᱢᱤᱧ ᱦᱮᱡ ᱞᱮᱱ ᱫᱚ᱾ ᱥᱩᱠᱨᱤ ᱫᱟᱠᱟ, ᱟᱢ ᱪᱟᱞᱟᱜ ᱢᱮ ᱞᱚᱜᱚᱱ ᱱᱤᱛᱚᱜ ᱰᱟᱝᱨᱤ ᱚᱸᱰᱮ ᱴᱷᱚᱠᱟᱣ ᱦᱚᱴᱚ ᱠᱟᱭ ᱢᱮ᱾ ᱛᱮᱦᱮᱧ ᱴᱷᱚᱠᱟᱣ ᱦᱚᱴᱚ ᱠᱟᱭ᱾ ᱦᱳᱭ᱾ ᱟᱨᱦᱚᱸ ᱢᱤᱫᱴᱟᱝ ᱠᱟᱹᱢᱤᱢ ᱮᱢᱟ ᱫᱤᱧ᱾ ᱟᱢ ᱫᱚ ᱪᱤᱞᱤ ᱢᱟᱹᱱᱢᱤ ᱠᱟᱱᱟᱢ ᱞᱟᱹᱭ ᱢᱮᱥᱮ? ᱫᱤᱱ ᱥᱟᱨᱟ ᱜᱮᱢ ᱡᱟᱹᱯᱤᱫᱟ, ᱫᱤᱱ ᱥᱟᱨᱟ ᱜᱮ᱾ ᱪᱤᱞᱤ ᱢᱟᱹᱱᱢᱤ ᱤᱧ ᱢᱟ ᱵᱟᱹᱧ ᱵᱟᱰᱟᱭ, ᱫᱟᱠᱟ ᱫᱚ ᱛᱤᱨᱮᱧ ᱮᱢᱟᱹᱧᱟ? ᱫᱟᱠᱟᱧ ᱮᱢᱟᱢᱟ ᱦᱟᱸᱜ, ᱟᱢ ᱰᱟᱝᱨᱤ ᱢᱟᱲᱟᱝ ᱴᱷᱚᱠᱟᱣ ᱦᱚᱴᱚ ᱠᱟᱜ ᱢᱮ ᱫᱩ᱾ ᱦᱳᱭ ᱛᱚᱵᱮᱧ ᱥᱮᱱᱚᱜ ᱠᱟᱱᱟ᱾ ᱮᱱᱟ, ᱱᱩᱭ ᱦᱚᱲ ᱫᱚ ᱚᱠᱟᱭᱮᱱᱟ? ᱰᱟᱹᱝᱨᱤ ᱴᱷᱚᱠᱟᱣ ᱤᱧ ᱵᱷᱮᱡᱟ ᱠᱮᱫᱮᱭᱟ ᱥᱮ ᱰᱟᱹᱝᱨᱤ ᱠᱤᱨᱤᱧ ᱤᱧ ᱵᱷᱮᱡᱟ ᱠᱮᱫᱮᱭᱟ? ᱦᱟᱯᱮ ᱥᱮ ᱧᱮᱞ ᱟᱹᱜᱩᱭ ᱞᱮᱜᱮ᱾ ᱟᱭ! ᱟᱭ! ᱱᱚᱰᱮ ᱦᱚᱸᱢ ᱡᱟᱹᱯᱤᱫ ᱠᱮᱜᱼᱟ ᱞᱟᱥ ᱨᱮ? ᱦᱮᱸ? ᱱᱚᱰᱮ ᱦᱚᱸᱢ ᱡᱟᱹᱯᱤᱫ ᱠᱮᱜᱼᱟ? ᱤᱧ ᱫᱚᱧ ᱡᱟᱹᱯᱤᱫ ᱞᱮᱜᱼᱟ᱾ ᱢᱟ ᱰᱟᱹᱝᱨᱤ ᱴᱷᱚᱠᱟᱧ ᱵᱷᱮᱡᱟ ᱟᱠᱟᱫ ᱢᱮᱭᱟ, ᱱᱩᱱᱟᱹᱜ ᱜᱷᱟᱹᱲᱤᱡ ᱠᱚ ᱴᱷᱚᱠᱟᱣ ᱠᱚᱣᱟ ᱰᱟᱹᱝᱨᱤ ᱫᱚ? ᱤᱧ ᱫᱚᱧ ᱴᱷᱚᱠᱟᱣᱮᱫ ᱛᱟᱦᱮᱸᱫ ᱫᱚ᱾ ᱴᱷᱚᱠᱟᱣᱮᱫ ᱛᱟᱦᱮᱸᱫ, ᱱᱚᱰᱮ ᱡᱟᱹᱯᱤᱫ ᱟᱠᱟᱫ ᱩᱫᱩᱨᱮᱜᱼᱟᱭ᱾ ᱡᱟᱹᱯᱤᱫ ᱠᱟᱜ ᱟᱹᱧ᱾ ᱟᱫᱚ? ᱟᱢ ᱫᱚ ᱚᱠᱟ ᱞᱮᱠᱟᱱ ᱢᱟᱹᱱᱢᱤ ᱠᱟᱱᱟᱢ ᱦᱮᱸ ᱪᱚ ᱤᱧ ᱫᱚ? ᱚᱠᱟ ᱞᱮᱠᱟᱱ ᱢᱟᱹᱱᱢᱤ, ᱚᱠᱟ ᱞᱮᱠᱟᱱ ᱢᱟᱹᱱᱢᱤ ᱠᱟᱹᱱᱟᱹᱧ, ᱤᱧ ᱦᱚᱸ ᱵᱟᱹᱧ ᱵᱟᱰᱟᱭᱟ ᱚᱠᱟ ᱞᱮᱠᱟᱱ ᱢᱟᱹᱱᱢᱤ᱾ ᱟᱫᱚᱧ ᱴᱷᱚᱠᱟᱣ ᱦᱩᱭ ᱠᱮᱫᱮᱭᱟ, ᱪᱚᱞᱚ ᱠᱟᱹᱴᱤᱡ ᱫᱟᱠᱟ ᱤᱢᱟᱹᱧ ᱢᱮ᱾ ᱫᱟᱠᱟᱢ ᱡᱚᱢᱟ? ᱦᱳᱭ᱾ ᱠᱟᱹᱢᱤ ᱫᱚ ᱢᱮᱱᱟᱜ ᱜᱮᱭᱟ, ᱢᱮᱱᱟᱜ ᱫᱟᱠᱟ ᱜᱮᱭᱟ ᱡᱚᱢᱟ᱾ ᱟᱨᱦᱚᱸ᱾ ᱟᱫᱚ ᱦᱤᱡᱩᱜ ᱢᱮ ᱚᱲᱟᱜ᱾ ᱮ ᱜᱚ, ᱮ ᱜᱚ᱾ ᱪᱮᱫ? ᱪᱮᱫ ᱮᱢ ᱠᱟᱹᱢᱤᱢ ᱤᱢᱟᱹᱧᱟ ᱥᱮ ᱤᱧ ᱫᱚᱧ ᱜᱤᱛᱤᱡ ᱥᱟᱱᱟᱧ ᱠᱟᱱᱟ? ᱜᱤᱛᱤᱡ ᱫᱚ ᱵᱟᱝᱟ, ᱤᱧ ᱠᱟᱹᱢᱤᱧ ᱮᱢᱟᱢ ᱠᱟᱱᱟ, ᱟᱢ ᱱᱚᱰᱮ ᱛᱟᱦᱮᱸ ᱦᱟᱛᱟᱲᱚᱜ ᱢᱮ᱾ ᱟᱨᱦᱚᱸ ᱠᱟᱹᱢᱤ ᱢᱮᱱᱟᱜ ᱜᱮᱛᱮ? ᱟᱫᱚ? ᱠᱟᱹᱢᱤ ᱪᱮᱛᱟᱱ ᱠᱟᱹᱢᱤ ᱛᱤᱱᱟᱹᱜ ᱤᱧ ᱠᱟᱹᱢᱤᱭᱟ? ᱢᱟᱱᱮ ᱟᱯᱱᱟᱨ ᱞᱮᱠᱟᱱ ᱦᱚᱲ ᱛᱤᱱᱟᱹᱜ ᱰᱷᱮᱨ ᱠᱚ ᱠᱟᱹᱢᱤ ᱦᱚᱪᱚᱭᱮᱫ ᱠᱚᱣᱟ, ᱱᱚᱝᱠᱟ ᱫᱚ ᱵᱟᱭ ᱴᱷᱤᱠ ᱠᱟᱱᱟ᱾ ᱮᱵᱟᱨ ᱪᱮᱫ ᱠᱚ ᱠᱟᱹᱢᱤᱢ ᱤᱢᱟᱹᱧ ᱠᱟᱱᱟ? ᱤᱧ ᱫᱚ ᱯᱟᱨᱠᱚᱢ ᱛᱟᱱᱟᱜ ᱵᱤᱞᱟᱹᱧ ᱢᱮ, ᱵᱟᱠᱷᱟᱡ ᱤᱧ ᱜᱤᱛᱤᱡ ᱡᱤᱨᱟᱹᱣ ᱧᱚᱜ᱾ ᱠᱚᱢ ᱡᱟᱹᱯᱤᱫ, ᱱᱟᱜᱼᱟᱭ ᱱᱚᱣᱟ ᱥᱟᱵ ᱢᱮ᱾ ᱪᱮᱫ ᱱᱚᱣᱟ ᱫᱚ? ᱜᱷᱟᱥ ᱤᱨᱚᱜ ᱪᱟᱞᱟᱜ ᱢᱮ᱾ ᱜᱷᱟᱥ ᱤᱨᱚᱜ? ᱵᱟᱠᱷᱨᱟ᱾ ᱫᱟᱛᱨᱚᱢ ᱚᱱᱟ ᱨᱮᱜᱮᱧ ᱥᱟᱢᱵᱟᱣ ᱟᱠᱟᱜᱼᱟ᱾ ᱫᱟᱛᱨᱚᱢ? ᱦᱳᱭ᱾ ᱟᱫᱚ ᱥᱮᱛᱟᱜ ᱠᱷᱚᱡ ᱱᱚᱝᱠᱟ ᱠᱟᱹᱢᱤ ᱠᱚ ᱵᱷᱮᱡᱟ ᱠᱚᱣᱟ? ᱱᱤᱛ ᱦᱚᱸ ᱥᱮᱛᱟᱜ ᱟᱢ ᱠᱟᱱ ᱜᱮᱭᱟ᱾ ᱪᱟᱞᱟᱜ ᱢᱮ ᱫᱩ᱾ ᱤᱡᱟᱹ᱾ ᱟᱨ ᱵᱟᱝᱟ, ᱟᱬᱜᱚᱢ ᱢᱮ᱾ ᱪᱟᱞᱟᱜ ᱫᱚ᱾ ᱡᱟᱹᱯᱤᱫ ᱥᱟᱱᱟᱧ ᱠᱟᱱ ᱜᱮᱭᱟ᱾ ᱫᱟᱛᱨᱚᱢ ᱦᱮᱱᱟᱜᱼᱟ ᱥᱮ? ᱚᱱᱟ ᱵᱷᱤᱛᱤᱨ ᱨᱮᱜᱤᱧ ᱥᱟᱢᱵᱟᱣ ᱟᱠᱟᱫᱼᱟ, ᱵᱩᱨᱟᱹ ᱵᱷᱤᱛᱤᱨ ᱨᱮ᱾ ᱪᱟᱞᱟᱜ ᱢᱮ ᱫᱩ᱾ ᱦᱳᱭ ᱛᱚᱵᱮ᱾ ᱭᱟ, ᱟᱫᱚ ᱡᱟᱹᱥᱛᱤ ᱡᱷᱟᱹᱞ ᱫᱚ ᱵᱟᱹᱧ ᱥᱮᱱᱚᱜᱼᱟ᱾ ᱱᱚᱜᱼᱚᱭ ᱱᱚᱰᱮ ᱜᱮ ᱜᱷᱟᱥ ᱫᱩᱧ ᱤᱨᱟ᱾ ᱟᱹᱰᱤ ᱫᱚᱢᱮ ᱱᱚᱰᱮ ᱜᱷᱟᱥ ᱟᱠᱟᱱᱟ, ᱚᱠᱚᱭ ᱦᱚᱸ ᱵᱟᱠᱚ ᱤᱨ ᱠᱟᱜᱼᱟ᱾ ᱱᱚᱰᱮ ᱜᱤᱧ ᱤᱨᱟ᱾ ᱢᱟᱲᱟᱝ ᱥᱮᱫ ᱪᱮᱫᱟᱜ ᱤᱧ ᱩᱱᱟᱹᱜ ᱤᱧ ᱥᱮᱱ ᱦᱟᱨᱠᱮᱛᱚᱜᱼᱟ? ᱱᱚᱜᱼᱚᱭ ᱱᱚᱰᱮ ᱜᱮ ᱤᱨ ᱞᱮᱠᱷᱟᱱ ᱫᱚ ᱜᱟᱱᱚᱜᱼᱟ᱾ ᱦᱟᱯᱮ ᱫᱟᱛᱨᱚᱢ ᱠᱚᱧ ᱚᱰᱚᱠ ᱞᱮᱜᱮ᱾ ᱠᱟᱹᱴᱤᱡ ᱫᱚᱠᱛᱟ ᱠᱟᱹᱴᱤᱡ ᱤᱧ ᱡᱚᱢᱟ ᱥᱮ᱾ ᱱᱩᱭ ᱜᱷᱟᱥ ᱤᱨᱚᱜ ᱦᱚᱲ ᱫᱚᱭ ᱚᱠᱟᱭᱮᱱᱟ? ᱱᱤᱛ ᱦᱚᱸ ᱵᱟᱭ ᱧᱮᱞᱚᱜ ᱠᱟᱱ ᱫᱚ᱾ ᱜᱷᱟᱥ ᱮ ᱤᱨᱚᱜᱼᱟ ᱥᱮ ᱟᱨᱦᱚᱸ ᱚᱸᱰᱮ ᱜᱮ ᱡᱟᱹᱯᱤᱫ ᱠᱮᱜᱼᱟ ᱱᱩᱭ ᱫᱚ᱾ ᱦᱟᱯᱮᱧ ᱧᱮᱞ ᱟᱹᱜᱩᱭ ᱞᱮᱜᱮ ᱥᱮ᱾ ᱮᱱᱟ ᱱᱩᱭ ᱦᱚᱲ ᱫᱚᱭ ᱚᱠᱟᱭᱮᱱᱟ? ᱧᱮᱞ ᱜᱮ ᱵᱟᱭ ᱧᱮᱞᱚᱜ ᱠᱟᱱ ᱫᱚ᱾ ᱜᱚᱴᱟᱧ ᱠᱚᱭᱚᱜ ᱠᱮᱫᱮ ᱨᱮᱦᱚᱸ᱾ ᱦᱟᱯᱮ ᱥᱮ, ᱱᱚᱛᱮᱧ ᱪᱟᱞᱟᱣ ᱞᱮᱱ ᱜᱮ᱾ No, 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 no. ᱮᱱᱟ ᱱᱩᱭ ᱫᱚ ᱱᱚᱰᱮ ᱦᱚᱸ ᱡᱟᱹᱯᱤᱫ ᱟᱠᱟᱜᱼᱟ᱾ ᱜᱷᱟᱥ ᱫᱚ ᱛᱤᱱᱟᱹᱜ ᱜᱟᱱᱮ ᱤᱨ ᱠᱮᱫ ᱛᱮ? ᱮᱱᱟ ᱢᱤᱫᱴᱮᱡ ᱦᱚᱸ ᱵᱟᱭ ᱤᱨ ᱠᱟᱜᱼᱟ, ᱡᱟᱹᱯᱤᱫ ᱟᱠᱟᱱᱟᱭ᱾ ᱟᱭ! ᱟᱭ! ᱦᱮᱸ? Oh, no! ᱪᱤᱞᱤ? ᱚᱠᱚᱭ? ᱚᱠᱚᱭ ᱵᱟᱢ ᱴᱷᱤᱠᱟᱹᱭᱟ ᱵᱟ? ᱢᱟᱥᱮ ᱱᱚᱰᱮ ᱦᱚᱸ ᱦᱮᱡ ᱠᱟᱛᱮᱢ ᱡᱟᱹᱯᱤᱫ ᱟᱠᱟᱱᱟ, ᱦᱮᱸ? ᱡᱟᱹᱯᱤᱫ ᱞᱮᱫ ᱛᱤᱧ᱾ ᱟᱫᱚ ᱵᱟᱝᱟ, ᱜᱷᱟᱥᱮᱢ ᱤᱨᱚᱜ ᱠᱟᱱ ᱛᱟᱦᱮᱸᱫ ᱯᱟᱪᱮ ᱵᱟ? ᱱᱚᱰᱮ ᱦᱚᱸᱧ ᱡᱟᱹᱯᱤᱫ ᱠᱟᱜᱼᱟ᱾ ᱟᱫᱚ? ᱟᱢ ᱤᱨ ᱠᱚ ᱵᱟᱝ ᱦᱩᱭᱟᱢᱟ, ᱪᱚᱞᱚ ᱚᱲᱟᱜ ᱪᱚᱞᱚ᱾ Oh, no! ᱵᱟᱹᱧ ᱤᱨᱟ᱾ ᱟᱢ ᱫᱚ ᱪᱤᱞᱤ ᱢᱟᱹᱱᱢᱤ ᱠᱟᱱᱟᱢ ᱦᱮᱸ ᱪᱚ? ᱪᱮᱫ ᱡᱚᱠᱷᱟ ᱛᱟᱨ ᱠᱚ ᱡᱚᱱᱢᱚ ᱞᱮᱫ ᱢᱮ? ᱪᱤᱞᱤ ᱢᱟᱹᱱᱢᱤ ᱠᱟᱹᱱᱟᱹᱧ, ᱚᱠᱟ ᱞᱮᱠᱟ ᱢᱟᱹᱱᱢᱤ ᱠᱟᱹᱱᱟᱹᱧ, ᱚᱱᱟ ᱢᱟ ᱵᱟᱹᱧ ᱵᱟᱲᱟᱭᱟ᱾ ᱢᱮᱱᱠᱷᱟᱱ ᱫᱚᱢᱮ ᱡᱟᱹᱯᱤᱫ ᱥᱟᱱᱟᱧᱟ, ᱪᱮᱫ ᱤᱧ ᱪᱤᱠᱟᱹᱭᱟ ᱢᱟᱥᱮ? ᱦᱤᱡᱩᱜ ᱢᱮ ᱫᱮᱞᱟ, ᱚᱲᱟᱜ ᱛᱮ ᱦᱤᱡᱩᱜ ᱢᱮ᱾ ᱚᱲᱟᱜ ᱛᱮ? ᱟᱢ ᱤᱨ ᱠᱚ ᱵᱟᱝ ᱦᱩᱭᱟᱢᱟ, ᱫᱮᱞᱟ᱾ ᱮ ᱜᱚ᱾ ᱦᱮᱸ? ᱟᱨ ᱪᱮᱫ ᱠᱚ ᱠᱟᱹᱢᱤ ᱦᱮᱱᱟᱜᱼᱟ ᱥᱮ? ᱠᱟᱹᱴᱤᱡ ᱤᱧ ᱜᱤᱛᱤᱡ ᱡᱤᱨᱟᱹᱜᱼᱟ, ᱟᱹᱰᱤ ᱡᱳᱨ ᱞᱟᱸᱜᱟ ᱜᱤᱧ ᱵᱩᱡᱷᱟᱹᱣ ᱠᱮᱜᱼᱟ᱾ ᱠᱟᱹᱢᱤ? ᱠᱟᱹᱢᱤ ᱪᱮᱛᱟᱱ ᱠᱟᱹᱢᱤᱢ ᱤᱢᱟᱹᱧ ᱠᱟᱱᱟ, ᱜᱷᱟᱥ ᱤᱨᱚᱜ ᱮᱢ ᱵᱷᱮᱡᱟ ᱠᱤᱫᱤᱧᱟ, ᱞᱟᱸᱜᱟ ᱪᱟᱵᱟᱭᱮᱱᱟ᱾ ᱟᱸᱡᱚᱢ ᱢᱮ, ᱠᱟᱹᱢᱤ ᱠᱚᱫᱚ ᱪᱮᱫ ᱦᱚᱸ ᱵᱟᱹᱱᱩᱜᱼᱟ ᱦᱮᱞᱟ᱾ ᱟᱢ ᱫᱚ ᱱᱚᱰᱮ ᱛᱟᱦᱮᱸ ᱚᱱᱛᱮ ᱨᱮ ᱫᱚᱦᱚ ᱠᱟᱜ ᱢᱮ᱾ ᱦᱳᱭ, ᱫᱚᱦᱚᱭᱮᱫ ᱟᱹᱧ᱾ ᱚᱱᱛᱮ ᱨᱮ ᱫᱚᱦᱚᱭ ᱢᱮ᱾ ᱵᱟᱹᱱᱩᱜᱼᱟ ᱠᱟᱹᱢᱤ ᱠᱚ? ᱵᱟᱝᱟ, ᱵᱟᱝᱟ᱾ ᱛᱚ ᱯᱟᱨᱠᱚᱢ ᱟᱹᱜᱩᱣᱟᱹᱧ ᱢᱮ, ᱫᱚᱧ ᱜᱤᱛᱤᱡ ᱡᱤᱨᱟᱹᱜᱼᱟ᱾ ᱯᱟᱨᱠᱚᱢ ᱥᱮ ᱪᱮᱫ ᱮᱢ ᱟᱹᱜᱩᱭᱟ? ᱦᱳᱭ, ᱯᱟᱨᱠᱚᱢ᱾ ᱟᱨ ᱫᱟᱠᱟ ᱫᱚ ᱛᱤᱱ ᱨᱮᱢ ᱤᱢᱟᱹᱧᱟ? ᱮᱢᱟᱢ ᱠᱟᱹᱱᱟᱹᱧ ᱦᱟᱸᱜ, ᱟᱞᱚᱢ ᱞᱚᱜᱚᱱᱚᱜᱼᱟ ᱥᱮ᱾ ᱩᱛᱩᱢ ᱤᱥᱤᱱ ᱠᱟᱜᱼᱟ ᱥᱮ? ᱥᱮ ᱟᱹᱣᱨᱤ? ᱟᱢᱟᱜ ᱡᱚᱢᱤᱧ ᱮᱢᱟᱢ ᱠᱟᱱᱟ᱾ ᱥᱮᱛᱟᱜ ᱠᱷᱚᱱ ᱤᱧ ᱠᱟᱹᱢᱤ ᱢᱟ ᱢᱮᱱᱟᱹᱧ ᱠᱟᱱᱟ, ᱟᱨ ᱩᱛᱩ ᱠᱚᱢ ᱤᱥᱤᱱ ᱠᱟᱜᱼᱟ ᱥᱮ ᱵᱟᱝᱟ? ᱟᱫᱚᱢ ᱟᱴᱮᱱ ᱩᱛᱟᱹᱨᱟᱹᱧ ᱠᱟᱱᱟ᱾ ᱦᱚᱸ, ᱱᱚᱰᱮ ᱜᱤᱛᱤᱡ ᱧᱚᱜ ᱦᱟᱛᱟᱲᱚᱜ ᱢᱮ, ᱵᱟᱲᱟᱭ᱾ ᱜᱤᱛᱤᱡ ᱦᱟᱛᱟᱲᱚᱜ ᱢᱮ, ᱦᱮᱸ? ᱦᱳᱭ᱾ ᱭᱟ, ᱫᱟᱠᱟ ᱠᱚ ᱞᱩᱣᱟᱹᱧ ᱠᱟᱱᱟ ᱪᱮᱫ ᱪᱚᱝ, ᱵᱟᱹᱴᱤ ᱥᱟᱰᱮ ᱠᱚᱧ ᱟᱸᱡᱚᱢ ᱠᱮᱫ ᱫᱚ, ᱰᱮᱠᱪᱤ ᱠᱚ ᱥᱟᱰᱮ ᱠᱟᱱᱟ, ᱫᱟᱠᱟ ᱠᱚ ᱞᱩᱣᱟᱹᱧ ᱠᱟᱱᱟ ᱪᱮᱫ ᱪᱚᱝ᱾ ᱛᱚᱵᱮ ᱵᱟᱹᱧ ᱜᱤᱛᱤᱡᱼᱟ, ᱵᱟᱠᱷᱟᱡ ᱦᱟᱸᱜ ᱵᱟᱠᱚ ᱤᱢᱟᱹᱧᱟ, ᱟᱨᱦᱚᱸᱧ ᱡᱟᱹᱯᱤᱫ ᱦᱤᱲᱤᱧ ᱜᱚᱫ ᱠᱟᱜᱼᱟ᱾ ᱨᱮᱸᱜᱮᱡ ᱛᱮ ᱦᱚᱞᱟ ᱞᱮᱠᱟ ᱦᱟᱸᱜ ᱤᱧ ᱡᱟᱹᱯᱤᱫᱟ᱾ ᱫᱩᱲᱩᱵ ᱠᱚᱜᱼᱟᱹᱧ, ᱫᱟᱜ ᱮ ᱟᱹᱜᱩᱣᱟᱹᱧᱟ, ᱟᱫᱚᱧ ᱟᱹᱨᱩᱵᱚᱜᱼᱟ᱾ ᱮ ᱜᱚ, ᱫᱮ ᱞᱚᱜᱚᱱ᱾ ᱤᱫᱤᱭᱮᱫ ᱟᱹᱧ᱾ ᱱᱚᱣᱟ ᱫᱚ ᱵᱮᱜᱽ ᱫᱚ ᱪᱮᱫᱟᱜ? ᱟᱢ ᱫᱚ ᱛᱟᱦᱮᱸ ᱠᱚᱜ ᱢᱮ, ᱤᱧ ᱫᱩᱧ ᱪᱟᱞᱟᱜ ᱠᱟᱱᱟ᱾ ᱚᱠᱟᱛᱮ? ᱚᱠᱟᱛᱮ? ᱦᱳᱭ᱾ ᱤᱧ ᱫᱚ ᱟᱞᱮ ᱚᱲᱟᱜ ᱤᱧ ᱪᱟᱞᱟᱜ ᱠᱟᱱᱟ᱾ ᱟᱢ ᱵᱟᱵᱟ ᱛᱟᱠᱚ ᱚᱲᱟᱜ? ᱦᱳᱭ᱾ ᱦᱳᱭ᱾ ᱱᱚᱰᱮ ᱫᱚ ᱵᱟᱢ ᱛᱟᱦᱮᱱᱟ? ᱵᱟᱹᱧ ᱛᱟᱦᱮᱱᱟ᱾ ᱢᱤᱫ ᱴᱟᱠᱟ ᱯᱩᱭᱥᱟᱹ ᱨᱮᱱᱟᱜ ᱤᱱᱠᱟᱢ ᱵᱟᱹᱱᱩᱜ ᱛᱟᱢᱟ, ᱱᱚᱰᱮ ᱛᱟᱦᱮᱸ ᱠᱟᱛᱮ ᱫᱚ ᱪᱮᱫ ᱤᱧ ᱪᱤᱠᱟᱹᱭᱟ? ᱤᱧᱟᱹᱜ ᱡᱤᱵᱚᱱ ᱜᱮᱛᱤᱧ ᱵᱚᱨᱵᱟᱫ ᱮᱱᱟ᱾ ᱦᱚᱦᱚ ᱠᱟᱛᱮ ᱫᱤᱱᱮᱢ ᱠᱟᱹᱢᱤᱭᱟ᱾ ᱦᱚᱦᱚ ᱠᱟᱛᱮ ᱚᱱᱮ ᱛᱚ ᱥᱩᱠᱨᱤ ᱴᱷᱮᱱᱮᱢ ᱵᱷᱮᱡᱟ ᱠᱤᱫᱤᱧᱟ ᱫᱟᱠᱟ ᱤᱫᱤ ᱦᱚᱴᱚ, ᱚᱱᱟ ᱦᱚᱸᱧ ᱤᱫᱤ ᱠᱮᱜᱼᱟ᱾ ᱚᱱᱟ ᱤᱧ ᱜᱤᱧ ᱞᱟᱹᱭ ᱠᱟᱜ ᱢᱮᱭᱟ ᱥᱮ? ᱟᱨᱦᱚᱸ ᱰᱟᱹᱝᱨᱤ ᱴᱷᱚᱠᱟᱣ, ᱚᱸᱰᱮ ᱦᱚᱸᱧ ᱴᱷᱚᱠᱟᱣ ᱠᱮᱜᱼᱟ᱾ ᱚᱱᱟ ᱦᱚᱸ ᱤᱧ ᱜᱤᱧ ᱞᱟᱹᱭ ᱠᱟᱜ ᱢᱮᱭᱟ ᱥᱮ? ᱜᱷᱟᱥ ᱤᱨᱚᱜ ᱮᱢ ᱵᱷᱮᱡᱟ ᱠᱤᱫᱤᱧᱟ᱾ ᱚᱱᱟ ᱦᱚᱸ ᱤᱧ ᱜᱤᱧ ᱞᱟᱹᱭ ᱠᱟᱜ ᱢᱮᱭᱟ᱾ ᱵᱤᱱ ᱞᱟᱹᱭ ᱛᱮ ᱠᱟᱹᱢᱤ ᱦᱩᱭᱩᱜᱼᱟ᱾ ᱛᱤᱥ ᱤᱱᱠᱟᱢ ᱠᱟᱛᱮ ᱟᱢ ᱢᱤᱫᱴᱤᱡ ᱥᱟᱹᱲᱤᱢ ᱦᱟᱛᱟᱣ ᱫᱟᱲᱮᱭᱟᱹᱧᱟ, ᱛᱟᱨᱯᱚᱨᱮ ᱟᱞᱮ ᱚᱲᱟᱜ ᱪᱟᱞᱟᱜ ᱛᱮ ᱟᱢᱮᱢ ᱟᱹᱜᱩᱧᱟ, ᱦᱮᱞᱟ? ᱵᱟᱢ ᱛᱟᱦᱮᱱ ᱜᱮ? ᱵᱟᱹᱧ ᱛᱟᱦᱮᱱᱟ ᱤᱧ ᱫᱚ᱾ ᱴᱳᱴᱟᱞ ᱵᱟᱢ ᱛᱟᱦᱮᱱᱟ? ᱢᱟᱱᱮ ᱤᱱᱠᱟᱢ ᱨᱮᱱᱟᱜ ᱪᱮᱫ ᱦᱚᱸ ᱵᱟᱹᱱᱩᱜ ᱛᱟᱢᱟ, ᱫᱤᱱ ᱥᱟᱨᱟᱢ ᱡᱟᱹᱯᱤᱫ ᱠᱟᱜ ᱠᱟᱱᱟ᱾ ᱪᱤᱞᱤ ᱢᱟᱹᱱᱢᱤ ᱠᱟᱱᱟᱢ ᱟᱢ ᱫᱚ, ᱢᱟᱥᱮ ᱞᱟᱹᱭ ᱢᱮ? ᱪᱤᱞᱤ ᱢᱟᱹᱱᱢᱤ ᱠᱟᱹᱱᱟᱹᱧ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱪᱤᱞᱤ ᱢᱟᱹᱱᱢᱤ ᱠᱟᱹᱱᱟᱹᱧ? ᱤᱧ ᱢᱟ ᱢᱟᱹᱱᱢᱤ ᱠᱟᱱ ᱜᱤᱧ, ᱟᱫᱚ ᱪᱤᱞᱤ ᱢᱟᱹᱱᱢᱤ ᱠᱟᱹᱱᱟᱹᱧ? ᱟᱢ ᱫᱚ ᱛᱟᱦᱮᱸ ᱠᱚᱜ ᱢᱮ, ᱤᱧ ᱫᱩᱧ ᱪᱟᱞᱟᱜ ᱠᱟᱱᱟ ᱟᱞᱮ ᱚᱲᱟᱜ᱾ ᱦᱩᱸ᱾